कहाँ आए थे? दो औरत तो तीन औरत। कहाँ पे? ᱡᱚᱦᱟᱨ ᱜᱮ ᱥᱟᱱᱟᱢ ᱭᱩᱴᱩᱵ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱡᱟᱦᱟᱸ ᱱᱤᱛᱚᱜ ᱞᱟᱦᱟ ᱥᱮᱫ ᱵᱷᱤᱰᱤᱭᱳ ᱠᱞᱤᱯ ᱯᱮ ᱧᱮᱞ ᱠᱮᱫᱟ, ᱱᱚᱣᱟ ᱫᱚ ᱢᱤᱫᱴᱮᱱ ᱥᱟᱱᱛᱷᱟᱞ ᱟᱹᱫᱤᱵᱟᱹᱥᱤ ᱢᱟᱦᱤᱞᱟᱣᱟᱜ ᱵᱷᱤᱰᱤᱭᱳ ᱠᱞᱤᱯ ᱠᱟᱱᱟ, ᱡᱟᱦᱟᱸ ᱫᱚ ᱫᱤᱞᱞᱤ ᱠᱟᱹᱢᱤ ᱢᱮᱱᱛᱮ ᱠᱚ ᱤᱫᱤ ᱠᱮᱫᱮᱭᱟ ᱟᱨ ᱚᱸᱰᱮ ᱪᱟᱞᱟᱣ ᱠᱟᱛᱮ ᱟᱯᱟᱜ ᱮᱱᱟᱭ᱾ ᱩᱱᱤ ᱥᱟᱶᱛᱮ ᱡᱟᱦᱟᱸᱭ ᱟᱨ ᱯᱮᱭᱟ ᱦᱚᱲᱮ ᱢᱮᱱᱫᱟ, ᱯᱮᱭᱟ ᱞᱮᱰᱤᱥ ᱠᱚ ᱛᱟᱦᱮᱸ ᱞᱮᱱᱟ, ᱡᱮ ᱱᱤᱛᱚᱜ ᱫᱚ ᱩᱱᱤ ᱥᱟᱶᱛᱮ ᱵᱟᱹᱱᱩᱜ ᱠᱚᱣᱟ, ᱟᱡ ᱮᱠᱟᱭ ᱜᱮ ᱢᱮᱱᱟᱭᱟ ᱟᱨ ᱵᱩᱡᱷᱟᱹᱣ ᱵᱟᱭ ᱧᱟᱢ ᱮᱫᱟ ᱠᱤ ᱚᱠᱟᱛᱤᱧ ᱪᱟᱞᱟᱜᱼᱟ, ᱵᱟᱹᱧ ᱪᱟᱞᱟᱜᱼᱟ᱾ ᱛᱚ ᱱᱚᱝᱠᱟᱱ ᱴᱟᱭᱤᱢ ᱨᱮᱫᱚ ᱥᱳᱥᱟᱞ ᱢᱤᱰᱤᱭᱟ ᱠᱟᱯᱷᱤ ᱡᱟᱫᱟ ᱦᱚᱲᱮ ᱢᱚᱫᱚᱫ ᱪᱩᱠᱟᱹᱣ ᱟᱠᱟᱫ ᱠᱚᱣᱟ᱾ ᱟᱵᱚᱣᱟᱜ ᱥᱮᱭᱟᱨ, ᱢᱤᱫᱴᱮᱡ ᱥᱮᱭᱟᱨ ᱛᱮᱜᱮ ᱟᱭᱢᱟ ᱦᱚᱲ ᱟᱠᱚᱣᱟᱜ ᱚᱲᱟᱜ ᱦᱟᱹᱵᱤᱡ ᱥᱟᱹᱦᱤ ᱥᱟᱞᱟᱢᱚᱛ ᱠᱚ ᱯᱚᱦᱪᱟᱣ ᱟᱠᱟᱱᱟ᱾ ᱛᱚ ᱱᱤᱛᱚᱜ ᱱᱩᱭ ᱥᱳᱥᱟᱞ ᱢᱤᱰᱤᱭᱟ ᱨᱮᱱᱟᱜ ᱦᱮᱞᱯ ᱡᱚᱨᱩᱨᱟᱛ ᱟᱭ ᱠᱟᱱᱟ᱾ ᱛᱚ ᱚᱱᱟᱛᱮ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱯᱮ ᱥᱮᱭᱟᱨ ᱛᱟᱵᱚᱱᱟ᱾ ᱟᱨ ᱫᱮᱞᱟ ᱵᱚᱱ ᱵᱟᱲᱟᱭᱟ, 3 ᱫᱤᱱ ᱠᱷᱚᱱ ᱱᱩᱭ ᱚᱱᱟ ᱮᱨᱤᱭᱟ ᱨᱮᱜᱮ ᱢᱮᱱᱟᱭᱟ ᱟᱨ ᱚᱱᱠᱟ ᱜᱮᱠᱚ ᱞᱟᱹᱭᱫᱟ ᱠᱤ ᱠᱚᱭ ᱵᱟᱲᱟ ᱠᱟᱛᱮ ᱡᱚᱢ ᱧᱩ ᱠᱟᱛᱮ ᱛᱟᱦᱮᱱ ᱠᱟᱱᱟᱭ᱾ ᱛᱚ ᱫᱮᱞᱟ ᱱᱚᱣᱟ ᱵᱷᱤᱰᱤᱭᱳ ᱨᱮᱵᱚᱱ ᱵᱟᱲᱟᱭᱟ, ᱞᱟᱦᱟ ᱥᱮᱫ ᱱᱚᱣᱟ ᱵᱷᱤᱰᱤᱭᱳ ᱠᱞᱤᱯ ᱵᱚᱱ ᱧᱮᱞᱟ ᱟᱨ ᱪᱮᱫ ᱮ ᱢᱮᱱᱫᱟ ᱩᱱᱤ, ᱪᱮᱫ ᱞᱮᱠᱟᱨᱮ ᱚᱸᱰᱮ ᱢᱚᱛᱞᱚᱵ ᱮ ᱯᱚᱦᱪᱟᱣ ᱮᱱᱟ ᱟᱭᱟᱜ ᱢᱚᱪᱟ ᱛᱮ᱾ आए थे? दो औरत तो तीन औरत। कहाँ पे हैं वो? कहाँ चल गया, वो तो ढूंढ लिए नहीं। जानते थे उनको? नहीं। क्या बोले आपने? नाम क्या बताया आपने? बजंती। पिता का नाम क्या बोले? अनिल हेम्ब्रम। अनिल। जाति क्या है, जाति? हेम्ब्रम, आदिवासी। आदिवासी है। मरांडी क्या लिख? मेरा मम्मी। मम्मी का नाम मरांडी है। अच्छा। लगन मरांडी। कहाँ के रहने वाले हैं? झारखंड। झारखंड। यहाँ पे कैसे पहुँचे? यहाँ दूसरा आदमी लाया काम करने। कब आए थे? 3 दिन हुए। 3 दिन। किसके साथ आए थे? दो औरत तो तीन औरत। कहाँ पे हैं वो? कहाँ चल गया, वो तो ढूंढ लिए नहीं। जानते थे उनको? नहीं। कौन सा शहर है मालूम? हम दूसरा आदमी को पूछा था, वो दूसरा बात बोलते हैं, ऐसे ना कि कोई भी कौन सा शहर है ये? ये कौन सा शहर है जिस शहर में अभी आप खड़े हैं? पता है आपको? मालूम है आपको? मालूम है किस शहर में है? नहीं मालूम। झारखंड से आप चले तो कहाँ के लिए चले थे? वो बोला था दिल्ली। दिल्ली ले जाएगा। और दिल्ली के बाद आपकी गाड़ी दिल्ली रुकी थी? नहीं रुकी? रास्ते में कहीं रुकी थी गाड़ी? थाना कौन सा वह पड़ता है? मिहिजाम। हैं? मिहिजाम। थाना मिहिजाम, पोस्ट शाहडोला। जिला? जिला दुमका। यहाँ के ᱛᱚ ᱜᱟᱭᱤᱥ, ᱡᱟᱦᱟᱸ ᱱᱤᱛᱚᱜ ᱵᱷᱤᱰᱤᱭᱳ ᱠᱞᱤᱯ ᱯᱮ ᱧᱮᱞ ᱠᱮᱫᱟ, ᱱᱚᱣᱟ ᱵᱷᱤᱰᱤᱭᱳ ᱠᱞᱤᱯ ᱨᱮ ᱟᱡ ᱜᱮ ᱞᱟᱹᱭᱫᱟᱭ ᱠᱤ ᱫᱩᱢᱠᱟ ᱡᱮᱞᱟ ᱨᱮᱱ ᱠᱟᱹᱱᱟᱹᱧ, ᱡᱷᱟᱲᱠᱷᱚᱸᱰ ᱮ ᱞᱟᱹᱭᱫᱟ, ᱩᱥᱠᱮ ᱵᱟᱫ ᱫᱩᱢᱠᱟ ᱡᱮᱞᱟᱭ ᱞᱟᱹᱭᱫᱟ᱾ ᱟᱨ ᱞᱟᱹᱭᱫᱟᱭ ᱠᱤ ᱚᱲᱟᱜ ᱨᱮᱱ ᱟᱨ ᱢᱤᱫᱴᱮᱡ ᱜᱤᱫᱟᱹᱨ ᱦᱚᱸ ᱢᱮᱱᱟᱭᱟ ᱟᱨ ᱢᱚᱛᱞᱚᱵ ᱥᱟᱫᱤ ᱥᱩᱫᱟᱭᱤᱡ ᱠᱟᱱ ᱜᱮᱭᱟ᱾ ᱛᱚ ᱪᱮᱫ ᱞᱮᱠᱟ ᱨᱮ ᱚᱸᱰᱮ ᱯᱳᱸᱣᱪᱷᱟᱣ ᱮᱱᱟᱭ ᱟᱨ ᱱᱤᱛᱚᱜ ᱫᱚ ᱪᱮᱫ ᱞᱮᱠᱟ ᱨᱮ ᱯᱳᱸᱣᱪᱷᱟᱣ ᱮᱱᱟ, ᱚᱱᱟ ᱡᱟᱫᱟ ᱤᱢᱯᱚᱨᱴᱮᱱᱴ ᱵᱟᱹᱱᱩᱜᱼᱟ᱾ ᱱᱤᱛᱚᱜ ᱪᱮᱫ ᱞᱮᱠᱟ ᱨᱮ ᱦᱤᱡᱩᱜ ᱟᱭ, ᱚᱱᱟ ᱡᱟᱫᱟ ᱤᱢᱯᱚᱨᱴᱮᱱᱴ ᱢᱮᱱᱟᱜᱼᱟ᱾ ᱛᱚ ᱚᱱᱟᱛᱮ ᱟᱯᱮ ᱡᱟᱫᱟ ᱠᱷᱚᱱ ᱡᱟᱫᱟ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱟᱭᱢᱟ ᱦᱚᱲ ᱛᱟᱠ ᱯᱳᱸᱣᱪᱷᱟᱜ ᱪᱟᱹᱦᱤ, ᱟᱠᱚᱨᱮᱱ ᱚᱲᱟᱜ ᱦᱚᱲ ᱯᱷᱮᱢᱤᱞᱤ ᱛᱟᱠ ᱯᱳᱸᱣᱪᱷᱟᱜ ᱪᱟᱹᱦᱤ ᱱᱚᱣᱟ ᱵᱷᱤᱰᱤᱭᱳ, ᱛᱟᱠᱤ ᱩᱱᱠᱩ ᱟᱪᱪᱷᱟ ᱠᱷᱟᱥᱟ ᱢᱚᱛᱞᱚᱵ ᱟᱪᱪᱷᱟ ᱛᱮᱠᱚ ᱩᱱᱠᱩ ᱠᱚ ᱨᱤᱥᱤᱵᱷ ᱫᱟᱲᱮᱭᱟᱭ ᱢᱟ᱾ ᱛᱚ ᱟᱨ ᱥᱟᱹᱦᱤ ᱮᱰᱨᱮᱥ ᱨᱮ ᱯᱳᱸᱣᱪᱷᱟᱜ ᱢᱟᱭ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ, ᱟᱨ ᱵᱚᱱ ᱧᱟᱯᱟᱢ ᱠᱟᱱᱟ ᱱᱚᱝᱠᱟ ᱢᱤᱫᱴᱮᱱ ᱤᱱᱯᱷᱚᱨᱢᱮᱴᱤᱵᱷ ᱵᱷᱤᱰᱤᱭᱳ ᱞᱮᱠᱟ ᱛᱮᱦᱮᱧ ᱦᱤᱡᱩᱜ ᱟᱯᱮ ᱥᱟᱢᱟᱝ ᱨᱮ᱾ ᱛᱚ ᱚᱱᱟ ᱞᱟᱹᱜᱤᱫ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱱᱤᱛ ᱫᱷᱟᱹᱵᱤᱡ ᱯᱮ ᱧᱮᱞ ᱠᱮᱫᱟ ᱚᱱᱟ ᱞᱟᱹᱜᱤᱫ᱾